ᱜᱩᱨᱩ ᱠᱤᱱᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱮᱢ ᱠᱟᱛᱮ, ᱩᱱᱠᱤᱱ ᱴᱷᱮᱱ ᱠᱷᱚᱱ ᱱᱮᱦᱚᱨᱚᱜ ᱠᱟᱛᱮ ᱮᱛᱚᱦᱚᱵᱮᱫ ᱠᱟᱹᱱᱟᱹᱧ ᱤᱧ ᱛᱮ ᱚᱞᱟᱜ ᱚᱱᱚᱬᱦᱮ ᱟᱢᱛᱮ ᱠᱩᱞᱤᱡ ᱢᱮ᱾ ᱚᱱᱚᱬᱦᱤᱭᱟᱹ ᱫᱷᱤᱨᱮᱱᱫᱨᱚᱱᱟᱛᱷ ᱢᱩᱨᱢᱩ᱾ ᱩᱭᱦᱟᱹᱨᱟᱢ, 10 ᱥᱮᱨᱢᱟ ᱯᱟᱨᱚᱢ ᱠᱟᱛᱮ ᱩᱲᱫᱟᱹᱝ ᱜᱮ ᱛᱟᱦᱮᱸ ᱠᱟᱛᱮ ᱡᱷᱟᱱᱴᱤ ᱠᱚᱨᱮ ᱠᱟᱠᱲᱟ ᱥᱮᱸᱫᱽᱨᱟ, ᱵᱟᱵᱮᱨ ᱵᱷᱟᱹᱲᱪᱟᱹ ᱟᱜ, ᱥᱚᱲ ᱞᱟᱜᱽᱲᱮ ᱞᱚᱥᱚᱫ ᱴᱩᱢᱵᱟᱹ ᱡᱟᱹᱱᱩᱢ ᱥᱟᱨ, ᱟᱨᱫᱟ ᱥᱤᱛᱩᱝ ᱛᱤᱠᱤᱱ ᱵᱮᱲᱟ ᱜᱟᱛᱮ ᱠᱚ ᱥᱟᱶ, ᱡᱟᱨᱟᱞ ᱥᱤᱛᱩᱝ ᱨᱮ ᱩᱲᱫᱟᱹᱝ ᱜᱮ ᱫᱚᱨᱟ ᱵᱟᱹᱱᱩᱜ, ᱠᱟᱰᱟ ᱵᱟᱡ ᱰᱩᱭᱞᱟᱹᱝ ᱥᱟᱨ ᱥᱟᱵ ᱠᱟᱛᱮ ᱪᱩᱯᱤ ᱨᱮ ᱠᱟᱰᱮᱡ ᱠᱟᱛᱮ ᱟᱲᱟᱜ, ᱟᱨ ᱵᱟᱝᱠᱷᱟᱱ ᱥᱟᱠᱟᱢ ᱜᱷᱩᱲᱤ ᱵᱮᱱᱟᱣ ᱠᱟᱛᱮ ᱥᱟᱨᱟ ᱥᱤᱛᱩᱝ ᱯᱟᱲᱟᱜ ᱰᱟᱹᱦᱤ ᱨᱮ᱾ ᱩᱭᱦᱟᱹᱨᱟᱢ ᱠᱟᱹᱱᱟᱹᱧ, ᱚᱱᱮ ᱛᱚ ᱱᱮᱜᱮ ᱫᱤᱥᱚᱢ ᱯᱷᱩᱨᱜᱟᱹᱞ ᱫᱮᱞᱟ ᱫᱤᱞᱤ᱾ ᱚᱱᱟ ᱵᱚᱠᱟ ᱛᱚᱯᱟ ᱟᱛᱳ ᱡᱟᱦᱟᱸ ᱨᱮ ᱟᱢᱮᱢ ᱦᱟᱨᱟ ᱟᱠᱟᱱᱟ, ᱚᱱᱟ ᱠᱩᱞᱦᱤ ᱫᱷᱩᱲᱤ ᱨᱮ ᱦᱟᱴᱠᱟ ᱯᱟᱹᱴᱤ ᱰᱤᱞᱚᱢ ᱠᱩᱲᱤ, ᱪᱟᱞᱟ ᱜᱩᱴᱤ, ᱠᱩᱲᱤᱭᱟᱹ, ᱰᱟᱹᱰᱤᱭᱟᱹ, ᱜᱩᱴᱤ ᱟᱨ ᱜᱮᱸᱫᱟᱜ ᱚᱲᱮᱡ ᱵᱚᱞ ᱠᱷᱮᱞᱳᱰ ᱛᱮ, ᱫᱟᱨᱮ ᱨᱮᱭᱟᱜ ᱡᱚ ᱵᱤᱞᱤ ᱟᱨ ᱵᱤᱨ ᱨᱮᱭᱟᱜ ᱩᱫ ᱯᱩᱴᱠᱟᱹ ᱛᱮᱨᱮᱞ ᱛᱟᱨᱚᱵ, ᱵᱟᱹᱭᱦᱟᱹᱲ ᱨᱮᱱ ᱦᱟᱹᱠᱩ ᱠᱟᱴᱠᱚᱢ ᱡᱟᱹᱯᱩᱫ ᱠᱩᱵᱤ ᱡᱚᱢ ᱠᱟᱛᱮ ᱡᱟᱦᱟᱸ ᱨᱮ ᱟᱢᱮᱢ ᱦᱟᱨᱟ ᱟᱠᱟᱱᱟ, ᱠᱩᱞᱦᱤ ᱢᱩᱪᱟᱹᱫ ᱤᱛᱩᱱ ᱟᱥᱲᱟ ᱨᱮ ᱟᱬᱜᱚᱢ ᱞᱮᱠᱟᱱ ᱨᱩᱴᱤ ᱞᱚᱵ ᱛᱮ ᱵᱤᱱ ᱥᱩᱱᱩᱢ ᱥᱮᱸᱫᱮᱡ ᱦᱟᱡᱟᱨ ᱪᱟᱜᱟᱲ ᱯᱟᱹᱴᱭᱟᱹ ᱦᱚᱵᱚᱨ ᱠᱟᱛᱮ, ᱵᱤᱱ ᱢᱚᱞᱟᱴ ᱫᱷᱟᱫᱽᱨᱟ ᱯᱚᱛᱚᱵ ᱦᱚᱵᱚᱨ ᱠᱟᱛᱮ ᱯᱟᱲᱦᱟᱣ ᱟᱠᱟᱱ ᱟᱢᱛᱮ ᱠᱩᱞᱤᱡ ᱢᱮᱥᱮ ᱪᱮᱫ ᱞᱮᱠᱟᱢ ᱛᱟᱦᱮᱸ ᱠᱟᱱᱟ? ᱛᱟᱞᱟᱱᱟ ᱥᱮᱪᱮᱫ ᱞᱟᱹᱜᱤᱫ ᱦᱳᱥᱴᱮᱞ ᱨᱮ ᱫᱤᱱᱟᱹᱢ ᱠᱚᱸᱰᱷᱟ ᱟᱨ ᱟᱹᱞᱩ ᱩᱛᱩ, ᱚᱠᱟ ᱫᱤᱱ ᱧᱮᱞ ᱟᱠᱟᱫᱟᱢ ᱦᱟᱹᱠᱩ ᱡᱤᱞ? ᱦᱳᱥᱴᱮᱞ ᱨᱮ ᱮᱸᱰᱮᱞ ᱞᱮᱫᱟᱢ ᱥᱟᱨᱜᱟ ᱟᱨ ᱩᱨᱩᱡ ᱦᱚᱱ ᱥᱮᱸᱫᱽᱨᱟ, ᱵᱟᱹᱨᱩᱰᱟᱝ ᱠᱷᱚᱱ ᱦᱟᱹᱠᱩ ᱠᱟᱴᱠᱚᱢ, ᱵᱷᱩᱜᱟᱹᱜ ᱪᱩᱴᱟᱹ ᱨᱮᱫᱚ ᱥᱤᱸᱜᱟᱹᱲ ᱢᱤᱴᱤᱝ᱾ ᱟᱢᱛᱮ ᱠᱩᱞᱤᱡ ᱢᱮᱥᱮ, 17 ᱥᱮᱨᱢᱟ ᱛᱟᱭᱚᱢ ᱚᱠᱟᱨᱮ ᱥᱚᱱᱚᱛ ᱞᱟᱯᱷᱟᱝ ᱥᱮᱪᱮᱫ? ᱪᱮᱫ ᱞᱮᱠᱟ ᱠᱟᱛᱮᱢ ᱥᱮᱪᱮᱫ ᱞᱮᱱᱟ? ᱜᱩᱛᱤᱭᱮᱱᱟᱢ ᱥᱚᱨᱠᱟᱨ ᱴᱷᱮᱱ, ᱜᱤᱫᱽᱨᱟᱹ ᱢᱟᱹᱭᱡᱩᱜ ᱦᱮᱰ ᱯᱚᱴᱚᱢᱮᱢ ᱥᱟᱶ ᱠᱮᱫᱟ, ᱯᱤᱰᱜᱟᱹᱣ ᱮᱱᱟᱢ, ᱠᱟᱢᱥᱟᱣ ᱮᱱᱟᱢ ᱢᱮᱲᱦᱮᱫ ᱥᱟᱫᱚᱢ ᱛᱮ᱾ ᱟᱢᱛᱮ ᱠᱩᱞᱤᱡ ᱢᱮᱥᱮ, ᱟᱛᱩ ᱨᱮᱱ ᱢᱟᱹᱡᱷᱤ ᱢᱟᱪᱟ ᱠᱟᱱᱟᱭ ᱥᱮ ᱵᱟᱝ? ᱟᱛᱩ ᱦᱚᱲᱟᱜ ᱟᱸᱫᱷᱟ ᱯᱟᱹᱛᱭᱟᱹᱣ ᱦᱟᱹᱥᱤᱫ ᱟᱠᱟᱱᱟ ᱥᱮ ᱵᱟᱝ? ᱫᱷᱚᱨᱚᱢ ᱠᱚᱨᱚᱢ ᱟᱹᱨᱤᱪᱟᱹᱞᱤ ᱡᱤᱭᱟᱹᱣ ᱢᱮᱱᱟᱜᱼᱟ ᱥᱮ ᱵᱟᱝ? ᱟᱛᱩ ᱨᱮᱭᱟᱜ ᱠᱩᱞᱦᱤ ᱫᱟᱜ, ᱫᱟᱜ ᱫᱤᱱ ᱞᱚᱥᱚᱫ, ᱥᱤᱛᱩᱝ ᱫᱤᱱ ᱨᱮ ᱯᱟᱲᱟᱜ ᱯᱟᱲᱟᱜᱚᱜ ᱠᱟᱱᱟ ᱥᱮ ᱵᱟᱝ? ᱟᱢᱨᱮᱱ ᱡᱟᱹᱛ ᱵᱷᱟᱹᱭ, ᱟᱛᱩ ᱨᱮᱱ ᱡᱤᱨᱟᱹ ᱰᱟᱹᱨ, ᱠᱟᱨᱟᱢ ᱰᱟᱹᱨ, ᱥᱮᱪᱮᱫ ᱢᱟᱨᱥᱟᱞ ᱛᱮᱠᱚ ᱢᱟᱨᱥᱟᱞᱚᱜ ᱠᱟᱱᱟ ᱥᱮ ᱵᱟᱝ? ᱡᱚᱢᱟᱜ ᱧᱩᱣᱟᱜ ᱨᱮᱠᱚ ᱡᱮᱞᱮᱧᱚᱜ ᱠᱟᱱᱟ ᱥᱮ ᱵᱟᱝ? ᱟᱢᱛᱮ ᱠᱩᱞᱤᱡ ᱢᱮᱥᱮ, ᱟᱛᱩ ᱨᱮ ᱦᱟᱲᱟᱢ ᱰᱟᱝᱨᱤ ᱦᱟᱱᱟ ᱯᱩᱨᱤ ᱞᱮᱱ ᱨᱮ ᱩᱥᱩᱞ ᱯᱤᱸᱰᱟᱹ ᱠᱚ ᱪᱟᱞᱟᱜ ᱠᱟᱱᱟ ᱥᱮ ᱵᱟᱝ, ᱩᱱᱤ ᱞᱚ ᱥᱟᱨᱮᱡ ᱚᱲᱟᱜ ᱯᱟᱹᱣᱨᱟᱹ ᱦᱟᱺᱰᱤ ᱟᱹᱠᱷᱨᱤᱧᱚᱜ ᱠᱟᱱᱟ ᱥᱮ ᱵᱟᱝ, ᱯᱚᱨᱚᱵᱽ ᱨᱮ ᱯᱟᱹᱱᱟᱹᱭ ᱨᱮ ᱰᱤᱡᱮ ᱵᱚᱠᱥ ᱥᱟᱰᱮ ᱠᱟᱱᱟ ᱥᱮ ᱵᱟᱝ? ᱟᱢ ᱛᱮ ᱠᱩᱞᱤᱜ ᱢᱮᱥᱮ, ᱢᱟᱪᱮᱫ ᱠᱟᱱᱟᱢ? ᱢᱟᱪᱮᱫ ᱨᱮᱭᱟᱜ ᱚᱱᱟ ᱜᱩᱱᱟᱜᱩᱱ ᱢᱮᱱᱟᱜ ᱛᱟᱢᱟ ᱥᱮ ᱵᱟᱝ? ᱟᱢᱟᱜ ᱠᱚᱲᱟᱢ ᱨᱮ ᱟᱸᱫᱷᱟ ᱯᱟᱹᱛᱭᱟᱹᱣ ᱵᱟᱥᱨᱟ ᱟᱠᱟᱱᱟ ᱥᱮ ᱵᱟᱝ? ᱞᱟᱹᱭᱚᱜ ᱠᱟᱱᱟᱢ ᱠᱟᱹᱨᱤ ᱨᱮᱭᱟᱜ, ᱥᱟᱬᱮᱥ ᱨᱮᱭᱟᱜ, ᱵᱟᱹᱱᱤᱡᱽ ᱨᱮᱭᱟᱜ ᱢᱟᱪᱮᱫ ᱠᱟᱱᱟᱢ, ᱱᱚᱛᱮ ᱯᱟᱲᱟᱜ ᱢᱚᱪᱟᱢ ᱫᱷᱟᱲᱟ ᱞᱮᱫᱟ᱾ ᱩᱱᱤᱭᱟᱜ ᱚᱝ ᱛᱮ ᱞᱟᱡ ᱜᱮ ᱯᱷᱩᱞᱟᱹᱜ ᱠᱟᱱ, ᱫᱟᱜ ᱜᱮ ᱯᱟᱨᱚᱢᱚᱜ ᱠᱟᱱ᱾ ᱟᱢ ᱛᱮ ᱠᱩᱞᱤᱜ ᱢᱮᱥᱮ, ᱟᱢᱟᱜ ᱠᱟᱹᱢᱤ ᱟᱢ ᱛᱮᱢ ᱯᱩᱨᱟᱹᱣ ᱮᱫᱟ ᱥᱮ ᱵᱟᱝ? ᱪᱮᱫ ᱞᱮᱠᱟ ᱠᱟᱛᱮ ᱟᱵᱚ ᱫᱤᱥᱚᱢ ᱞᱟᱦᱟ ᱪᱟᱞᱟᱜᱼᱟ ᱥᱮ ᱵᱟᱝ? ᱟᱢ ᱛᱮ ᱠᱩᱞᱤᱜ ᱢᱮ, ᱵᱟᱝᱠᱷᱟᱱ ᱞᱚᱦᱚᱢᱚᱜ ᱢᱮ᱾ ᱡᱚᱦᱟᱨ᱾